ᱪᱮᱛᱟᱱ ᱤᱭᱟᱹ ᱦᱩᱭᱩᱜᱼᱟ ᱢᱟ ᱱᱚᱣᱟ ᱴᱷᱮᱱ ᱟᱨᱚ᱾ ᱚᱸᱰᱮ ᱫᱚ ᱰᱷᱟᱹᱞᱟᱹᱭ ᱦᱩᱭᱩᱜᱼᱟ᱾ ᱟᱫᱚ ᱫᱟᱜ ᱠᱷᱟᱱ ᱫᱚ, ᱮᱱᱠᱷᱟᱱ ᱫᱚ ᱚᱱᱟ ᱴᱷᱮᱱ ᱫᱚ ᱪᱟᱞᱟᱜᱼᱟ᱾ ᱟᱢ ᱦᱚᱸ ᱥᱟᱯᱷᱟᱭ ᱟᱢ ᱱᱤᱛᱚᱜ ᱱᱟᱦᱟᱜ ᱫᱤᱱᱟᱹᱢ ᱫᱟᱜ ᱨᱚᱲ ᱢᱟᱹᱱᱤ ᱞᱮᱠᱟ᱾ ᱱᱤᱛᱚᱜ ᱫᱚ ᱚᱲᱟᱜ ᱡᱟᱭᱜᱟ ᱠᱚᱢ ᱥᱟᱯᱷᱟ ᱪᱩᱠᱟᱹᱣ ᱠᱟᱜᱼᱟ᱾ ᱥᱟᱯᱷᱟ ᱫᱚ ᱫᱚᱨᱠᱟᱨ ᱜᱮᱭᱟ᱾ ᱚᱸᱰᱮ ᱫᱚ ᱦᱟᱥᱟ ᱠᱚ ᱵᱟᱭ ᱦᱩᱭᱩᱜᱼᱟ᱾ ᱚᱸᱰᱮᱢ ᱫᱩᱲᱩᱵ ᱠᱚᱜᱼᱟ, ᱚᱱᱟ ᱦᱟᱥᱟ᱾ ᱟᱨ ᱯᱩᱨᱟᱹ ᱠᱟᱞᱟᱨᱤᱝ ᱢᱮᱱᱟᱜ ᱠᱮᱜᱼᱟ ᱵᱟᱭ ᱱᱚᱜᱼᱚᱭ᱾ ᱟᱨ ᱡᱚᱛᱚ ᱠᱚᱜᱮ ᱥᱟᱹᱜᱩᱱ ᱥᱚᱦᱨᱟᱭ ᱵᱟᱭ ᱟᱞᱮ ᱥᱮᱫ ᱠᱷᱚᱱᱟᱜ᱾ ᱟᱨ ᱞᱟᱹᱭ ᱯᱮ ᱚᱠᱟ ᱥᱮᱫ ᱠᱚᱠᱚ ᱠᱷᱩᱱᱴᱟᱹᱣᱮᱫ ᱠᱚᱣᱟ, ᱚᱱᱛᱮ ᱠᱷᱩᱱᱴᱟᱹᱣ ᱧᱮᱞ ᱪᱟᱞᱟᱜ ᱦᱩᱭᱩᱜᱼᱟ᱾ ᱟᱞᱮ ᱥᱮᱫ ᱫᱚ ᱵᱟᱞᱮ᱾ ᱥᱟᱱᱟᱢ ᱠᱚᱜᱮ ᱡᱚᱦᱟᱨ᱾ ᱥᱮᱛᱟᱜ ᱥᱮᱛᱟᱜ ᱨᱮ ᱱᱤᱛᱚᱜ ᱵᱮᱨᱮᱫ ᱦᱩᱭᱱᱟ, 1 ᱜᱷᱚᱱᱴᱟ ᱜᱟᱱ ᱥᱮ ᱵᱮᱨᱮᱫ ᱠᱟᱛᱮ᱾ ᱟᱫᱚ ᱧᱮᱞᱮᱫ ᱟᱭᱳ ᱪᱮᱫ ᱪᱤᱠᱟᱹᱭᱟ᱾ ᱛᱮᱦᱮᱧ ᱠᱷᱚᱡᱟᱜ ᱯᱩᱨᱟᱹ ᱥᱟᱯᱷᱟᱭ᱾ ᱟᱫᱷᱟ ᱫᱚ ᱥᱟᱯᱷᱟ ᱟᱠᱟᱱᱟ, ᱱᱚᱣᱟ ᱨᱩᱢ ᱠᱚᱫᱚ ᱦᱟᱞᱠᱟ ᱦᱟᱞᱠᱟ ᱡᱚᱫ ᱦᱩᱭ ᱟᱠᱟᱱᱟ ᱥᱮ, ᱛᱚ ᱯᱚᱛᱟᱣ ᱠᱚᱫᱚ ᱱᱚᱣᱟ ᱫᱚ ᱵᱟᱞᱮ ᱯᱚᱛᱟᱣ᱾ ᱟᱨ ᱢᱤᱫ ᱫᱷᱟᱣ ᱫᱟᱜ ᱛᱮᱜᱮ ᱱᱚᱣᱟ ᱠᱚᱫᱚ ᱤᱭᱟᱹ ᱵᱟᱲᱟᱜᱼᱟ᱾ ᱟᱨ ᱫᱮᱠᱷᱟ ᱯᱤᱱ ᱥᱮ ᱮᱦᱚᱵ ᱟᱠᱟᱫ ᱞᱮ ᱵᱟᱨ ᱤᱭᱟᱹ ᱫᱚ ᱡᱚᱫ ᱠᱚᱫᱚ ᱡᱚᱫ ᱵᱟᱲᱟ ᱠᱟᱜ ᱢᱤᱫ ᱫᱷᱟᱣ ᱥᱮ ᱫᱚᱦᱲᱟ ᱱᱟᱜ ᱫᱟᱜ ᱠᱚᱛᱮ ᱯᱚᱪᱷᱟ ᱞᱮᱠᱷᱟᱱ᱾ ᱟᱨ ᱟᱫᱷᱟ ᱟᱫᱷᱟ ᱯᱚᱛᱟᱣ ᱵᱟᱲᱟ ᱟᱠᱟᱫ ᱵᱟᱹᱭ, ᱱᱤᱛᱚᱜ ᱥᱚᱦᱨᱟᱭ ᱥᱮᱴᱮᱨᱚᱜ ᱠᱟᱱᱟ ᱵᱟᱹᱭ, ᱦᱟᱹᱛᱤ ᱞᱮᱠᱟᱱ ᱯᱟᱨᱟᱵᱽ ᱛᱟᱵᱚ, ᱚᱱᱟ ᱞᱮᱠᱟ ᱥᱟᱯᱷᱟᱭ ᱥᱩᱛᱟᱹᱨ ᱠᱚ᱾ ᱟᱨ ᱧᱮᱞ ᱞᱮᱠᱷᱟᱡ ᱪᱮᱫ ᱛᱮᱧ ᱪᱤᱠᱟᱹᱭ ᱥᱟᱯᱷᱟᱭ ᱟᱭᱳ ᱚᱱᱛᱮ ᱨᱮ ᱥᱮ ᱤᱭᱟᱹ ᱠᱟᱱᱟ ᱠᱚᱫᱚ ᱯᱚᱛᱟᱣ, ᱱᱚᱛᱮ ᱫᱚ ᱠᱚᱫᱚ ᱵᱟᱝ ᱤᱭᱟᱹ ᱵᱟᱲᱟ ᱦᱩᱭᱩᱜᱼᱟ ᱵᱟᱹᱭ᱾ ᱟᱨ ᱟᱭᱳ ᱱᱟᱜ ᱛᱟᱦᱞᱮ ᱪᱮᱫ ᱞᱮᱠᱟ ᱱᱚᱣᱟ ᱯᱩᱴᱤᱭᱟᱜ ᱨᱮ ᱠᱟᱞᱟᱨ ᱛᱮ ᱟᱨᱚ ᱯᱮᱱᱴ ᱧᱚᱜ ᱠᱟᱭ᱾ ᱟᱨ ᱩᱱᱟᱹᱜ ᱥᱟᱯᱷᱟ ᱠᱚᱫᱚ ᱪᱮᱛᱟᱱ ᱠᱚᱫᱚ ᱤᱭᱟᱹ ᱠᱟᱜ ᱢᱤᱫ ᱫᱷᱟᱣ ᱫᱚ ᱟᱨ ᱢᱤᱫ ᱫᱷᱟᱣ ᱤᱭᱟᱹ ᱟᱬᱜᱚ ᱦᱩᱭᱩᱜᱼᱟ᱾ ᱟᱡ ᱛᱤᱧ ᱯᱩᱨᱟᱹ ᱢᱚᱴᱟ ᱢᱚᱴᱟ ᱚᱰᱚᱠ ᱥᱮᱛᱟᱜ ᱥᱮᱛᱟᱜ ᱨᱮᱫᱚ᱾ ᱡᱟᱦᱟᱸ ᱛᱤᱱᱟᱹᱜ ᱥᱟᱯᱷᱟ ᱥᱩᱛᱨᱟᱹ ᱢᱟ ᱟᱞᱮ ᱚᱲᱟᱜ ᱚᱸᱡᱽᱨᱟ ᱜᱮ ᱧᱮᱞᱚᱜᱼᱟ᱾ ᱱᱚᱛᱮ ᱯᱩᱨᱟᱹ ᱛᱟᱥᱟᱫ ᱠᱚ ᱵᱟᱭ ᱱᱚᱰᱮ᱾ ᱪᱮᱛᱟᱱ ᱟᱨᱚ ᱯᱮᱨᱮᱡ ᱦᱩᱭᱩᱜᱼᱟ, ᱞᱟᱛᱟᱨ ᱪᱮᱛᱟᱱ ᱤᱭᱟᱹ ᱦᱩᱭᱩᱜᱼᱟ, ᱢᱟ ᱱᱚᱣᱟ ᱴᱷᱮᱱ ᱟᱨᱚ᱾ ᱚᱸᱰᱮ ᱫᱚ ᱰᱷᱟᱹᱞᱟᱹᱭ ᱦᱩᱭᱩᱜᱼᱟ᱾ ᱜᱟᱹᱰᱤ ᱵᱟᱠᱷᱟᱱ ᱵᱟᱭ ᱵᱚᱞᱚᱜᱼᱟ, ᱱᱚᱝᱠᱟ ᱩᱥᱩᱞᱚᱜᱼᱟ᱾ ᱞᱟᱛᱟᱨ ᱤᱭᱟᱹ ᱠᱮᱫᱟᱹᱧ᱾ लेने के चक्कर में हाथ मत कुछ लीजिएगा। लेने के चक्कर में हाथ मत कुछ लीजिएगा। इतना जोर जोर पटक रहा था। ᱛᱟᱨᱟ ᱛᱟᱨᱟ ᱵᱩᱡᱷᱟᱹᱜ ᱠᱟᱱᱟ᱾ ᱪᱚᱞᱚ, ᱤᱧ ᱱᱤᱛᱚᱜ ᱪᱮᱛᱟᱱ ᱥᱮᱫ ᱠᱟᱹᱴᱤᱡ ᱨᱟᱠᱟᱵ ᱦᱩᱭᱩᱜᱼᱟ ᱥᱮ, ᱫᱟᱜ ᱠᱚ ᱯᱮᱨᱮᱡ ᱞᱮᱜᱮ, ᱩᱥᱠᱮ ᱵᱟᱫ ᱪᱮᱛᱟᱱᱤᱧ ᱨᱟᱠᱟᱵᱼᱟ ᱥᱮ᱾ ᱚᱱᱟ ᱩᱛᱩ ᱠᱟᱜᱼᱟ, ᱩᱛᱩ ᱵᱟᱲᱟᱜᱼᱟ᱾ ᱩᱱᱟᱹᱜ ᱥᱤᱵᱤᱞ ᱟᱲᱟᱜ ᱮ ᱛᱩᱫ ᱠᱟᱜ ᱠᱟᱱᱟ᱾ ᱟᱲᱟᱜ ᱟᱠᱟᱱᱟ, ᱪᱮᱫ ᱟᱲᱟᱜ ᱪᱚᱠᱚ ᱞᱟᱹᱭᱟ᱾ ᱟᱡᱟᱜ ᱡᱟᱭᱜᱟ ᱠᱟᱱᱟ, ᱟᱡ ᱵᱟᱫ ᱨᱮ᱾ ᱟᱡᱟᱜ ᱠᱟᱹᱢᱤ ᱦᱩᱭᱩᱜᱼᱟ᱾ ᱟᱫᱚ ᱫᱟᱜ ᱠᱷᱟᱱ ᱫᱚ, ᱮᱱᱠᱷᱟᱱ ᱫᱚ ᱚᱱᱟ ᱴᱷᱮᱱ ᱪᱟᱞᱟᱜᱼᱟ᱾ ᱡᱟᱦᱟᱸ ᱛᱤᱱᱟᱹᱜ ᱪᱟᱞᱟᱜᱼᱟ, ᱛᱟᱦᱮᱱᱟ, ᱛᱟᱦᱮᱱᱟ, ᱡᱟᱦᱟᱸ ᱛᱤᱱᱟᱹᱜ ᱪᱟᱞᱟᱜᱼᱟ᱾ ᱵᱮᱥ, ᱚᱱᱛᱮ ᱨᱮ ᱢᱮᱱ ᱵᱩᱡᱷᱟᱹᱜ ᱢᱮᱱᱟᱜᱼᱟ, ᱚᱱᱟ ᱴᱷᱮᱱ᱾ ᱦᱮᱸ? ᱴᱚᱢᱮᱴᱳ, ᱤᱭᱟᱹ, ᱩᱠᱩᱨ, ᱚᱠᱟ ᱨᱮᱪᱚ ᱟᱢ ᱚᱠᱟ ᱨᱮᱪᱚᱢ ᱫᱚᱦᱚ ᱟᱠᱟᱫ? ᱵᱟᱹᱱᱩᱜ ᱟᱱᱟ, ᱤᱧ ᱠᱚ ᱵᱟᱹᱧ ᱧᱟᱢ ᱫᱟ᱾ ᱟᱡ ᱢᱟ ᱱᱤᱛᱚᱜ ᱛᱷᱚᱲᱤᱧ ᱧᱟᱢ ᱠᱟᱫᱟ᱾ लो, सब्जी भाजी करेगा तो। ᱟᱢ ᱦᱚᱸ ᱥᱟᱯᱷᱟᱭ ᱮᱢ ᱱᱤᱛᱚᱜ ᱱᱟᱦᱟᱜ ᱫᱤᱱᱟᱹᱢ ᱫᱟᱜ ᱨᱚᱲ ᱢᱚᱱᱮ ᱞᱮᱠᱟ᱾ ᱱᱤᱛᱚᱜ ᱫᱚ ᱚᱲᱟᱜ ᱡᱟᱭᱜᱟ ᱠᱚᱢ ᱥᱟᱯᱷᱟ ᱪᱷᱩᱴᱟᱹᱣ ᱟᱠᱟᱱᱟ᱾ ᱥᱟᱯᱷᱟ ᱫᱚ ᱫᱚᱨᱠᱟᱨ ᱜᱮᱭᱟ᱾ ᱚᱸᱰᱮ ᱫᱚ ᱦᱟᱥᱟ ᱯᱮᱨᱮᱡ ᱵᱟᱭ ᱦᱩᱭᱩᱜᱼᱟ᱾ ᱚᱸᱰᱮ ᱢᱤᱫ ᱦᱟᱥᱟ ᱱᱚᱝᱨᱟ ᱠᱟᱜᱼᱟ᱾ ᱛᱤᱥ ᱨᱮᱢ ᱵᱮᱱᱟᱣ ᱜᱮᱭᱟ, ᱛᱚᱵᱮᱢ ᱯᱟᱥᱱᱟᱣᱟ᱾ ᱥᱟᱢᱱᱮ ᱨᱮ ᱨᱚᱦᱚᱲ ᱫᱚᱦᱚ ᱠᱟᱜᱼᱟ᱾ ᱵᱟᱹᱧ ᱢᱮᱛᱟᱭᱟ᱾ ᱠᱩᱬᱵᱤ ᱟᱲᱟᱜ ᱠᱚ ᱢᱮᱱᱟᱜᱼᱟ ᱥᱮ? ᱦᱟᱥᱟ ᱚᱸᱰᱮᱱᱟᱜ ᱚᱰᱚᱠ ᱞᱟᱹᱜᱤᱫ ᱯᱟᱞᱮ᱾ ᱚᱸᱰᱮᱱᱟᱜ ᱦᱟᱥᱟ ᱚᱰᱚᱠ ᱞᱟᱹᱜᱤᱫ ᱯᱟᱞᱮ᱾ ᱰᱩᱢ ᱰᱩᱢ ᱩᱥᱩᱞ ᱟᱠᱟᱱ ᱠᱩᱬᱵᱤ ᱟᱹᱰᱤ ᱪᱮᱦᱨᱟ ᱟᱲᱟᱜ ᱠᱟᱱᱟ, ᱟᱹᱰᱤ ᱟᱲᱟᱜ ᱠᱚ ᱢᱮᱱᱟᱜᱼᱟ ᱢᱮᱥᱟ ᱥᱟᱱᱟ ᱚᱸᱰᱮ᱾ ᱠᱩᱬᱵᱤ ᱟᱲᱟᱜ, ᱜᱟᱹᱨᱩᱱᱰᱤ ᱟᱲᱟᱜ ᱟᱨ ᱱᱚᱣᱟ ᱜᱚᱫᱽᱨᱟᱹᱡ ᱟᱲᱟᱜ᱾ ᱦᱚᱸ, ᱥᱟᱯᱷᱟ ᱪᱷᱩᱴᱟᱹᱣ ᱤᱧ ᱠᱟᱹᱢᱤᱭᱟ ᱵᱮ ᱱᱤᱛᱚᱜ ᱫᱚ, ᱪᱚᱞᱚ᱾ ᱟᱨ ᱱᱤᱛᱚᱜ ᱱᱚᱜᱼᱚᱭ ᱪᱮᱫ ᱠᱚ ᱞᱟᱹᱭᱟ ᱠᱚ, ᱱᱚᱣᱟ ᱫᱚ ᱱᱟᱫᱽᱣᱟ ᱠᱟᱱᱟ᱾ ᱥᱟᱠᱨᱟᱛ ᱨᱮ ᱱᱚᱣᱟ ᱨᱮ ᱯᱤᱴᱷᱟᱹ ᱠᱚ ᱵᱮᱱᱟᱣᱮᱫᱼᱟ ᱠᱚ, ᱦᱮᱸ ᱥᱮ? ᱛᱚ ᱚᱱᱟᱜᱮ ᱱᱚᱣᱟ ᱫᱚ ᱱᱚᱛᱮ ᱨᱟᱠᱟᱵ ᱦᱩᱭ ᱠᱟᱱᱟ᱾ ᱞᱟᱛᱟᱨ ᱨᱮ ᱪᱩᱞᱦᱟᱹ ᱢᱮᱱᱟᱜᱼᱟ ᱵᱷᱟᱹᱭ, ᱟᱨ ᱦᱟᱱᱮ ᱡᱟᱦᱟᱸ ᱧᱮᱞᱚᱜ ᱠᱟᱱᱟ ᱚᱱᱟ ᱫᱚ ᱪᱩᱱᱟᱹ ᱞᱚᱦᱚᱫ ᱦᱩᱭ ᱟᱠᱟᱱᱟ, ᱯᱚᱛᱟᱣ ᱵᱟᱲᱟ ᱦᱩᱭᱩᱜᱼᱟ ᱥᱮ ᱱᱚᱣᱟ ᱪᱮᱛᱟᱱᱟᱜ ᱚᱲᱟᱜ ᱨᱩᱢ ᱠᱚ, ᱦᱮᱸ ᱥᱮ? ᱟᱨ ᱫᱟᱜ ᱢᱮᱱᱟᱜᱼᱟ, ᱞᱚᱦᱚᱫ ᱦᱩᱭ ᱟᱠᱟᱱᱟ, ᱦᱚᱞᱟ ᱧᱤᱫᱟᱹ ᱨᱮ ᱞᱚᱦᱚᱫ ᱟᱠᱟᱱᱟ᱾ ᱟᱨ ᱪᱚᱞᱚ ᱱᱤᱛᱚᱜ ᱫᱚ ᱞᱟᱛᱟᱨ ᱥᱮᱫ ᱟᱬᱜᱚ ᱦᱩᱭᱩᱜᱼᱟ ᱟᱨ ᱫᱟᱜ ᱤᱥᱤᱱ ᱵᱟᱥᱟᱝ ᱠᱚ ᱠᱚᱨᱟᱣ ᱦᱩᱭᱩᱜᱼᱟ, ᱥᱮ ᱚᱱᱟ ᱠᱚ ᱵᱟᱹᱧ ᱠᱚᱢᱯᱞᱤᱴ ᱟᱠᱟᱫ, ᱛᱚ ᱚᱱᱟ ᱠᱚ ᱠᱚᱨᱟᱣ ᱦᱩᱭᱩᱜᱼᱟ᱾ ᱟᱨ ᱩᱥᱠᱮ ᱵᱟᱫ ᱱᱚᱣᱟ ᱪᱟᱨᱡᱤᱝ ᱨᱮ ᱞᱚᱦᱚᱫ ᱟᱠᱟᱫ ᱚᱱᱟ ᱠᱚ ᱢᱤᱞᱟᱹᱣ ᱦᱩᱭᱩᱜᱼᱟ, ᱥᱮ ᱟᱨ ᱱᱚᱣᱟ ᱨᱩᱢ ᱤᱭᱟᱹ ᱦᱩᱭᱩᱜᱼᱟ ᱟᱨ ᱦᱟᱱᱟ ᱯᱟᱥᱴᱟ ᱢᱮᱱᱟᱜᱼᱟ, ᱛᱚ ᱚᱱᱛᱮ ᱞᱟᱛᱟᱨ ᱨᱮ ᱡᱟᱦᱟᱸ ᱛᱤᱱᱟᱹᱜ ᱪᱩᱱᱟᱹ ᱯᱟᱥᱴᱟ ᱢᱮᱱᱟᱜᱼᱟ, ᱚᱱᱟ ᱯᱟᱥᱴᱟ ᱯᱩᱴᱤ ᱯᱟᱥᱴᱟ ᱠᱚᱫᱚ ᱵᱟᱝ᱾ ᱟᱨ ᱵᱟᱥ ᱱᱤᱝᱠᱟᱹ ᱜᱮ᱾ ᱵᱟᱰᱟᱭ ᱜᱮᱭᱟᱵᱚᱱ ᱥᱮ, ᱵᱟᱵᱚ ᱥᱟᱯᱷᱟ ᱥᱩᱛᱨᱟᱹ, ᱵᱟᱵᱚ ᱯᱚᱛᱟᱣ ᱡᱮᱨᱮᱲ ᱯᱚᱛᱟᱣ ᱞᱮᱠᱷᱟᱱ ᱯᱟᱨᱟᱵᱽ ᱞᱮᱠᱟ ᱵᱟᱵᱚ ᱵᱩᱡᱷᱟᱹᱣᱟ ᱥᱮ᱾ ᱛᱚ ᱚᱱᱠᱟᱱ ᱜᱮ᱾ ᱟᱨ ᱟᱭᱳ ᱱᱮᱪᱟᱨ ᱦᱚᱸ ᱛᱟᱭ ᱚᱱᱠᱟ ᱧᱚᱜ ᱜᱮᱭᱟ ᱵᱷᱟᱹᱭ ᱥᱮ᱾ ᱛᱚᱢ ᱦᱟᱥᱟ ᱚᱲᱟᱜ ᱵᱟᱝ ᱠᱟᱱ ᱨᱮᱦᱚᱸ, ᱢᱚᱛᱞᱚᱵ ᱯᱟᱨᱟᱵᱽ ᱯᱩᱱᱟᱹᱭ ᱫᱚ ᱠᱟᱹᱴᱤᱡ ᱤᱭᱟᱹ ᱦᱩᱭᱩᱜ ᱜᱮᱭᱟ ᱥᱮ᱾ ᱛᱚ ᱪᱤᱠᱟᱹᱭᱟᱢ ᱥᱮ, ᱛᱚ ᱥᱟᱞ ᱠᱮ ᱥᱟᱞ ᱯᱤᱪᱷᱞᱮ ᱥᱟᱞ ᱜᱮ ᱠᱚᱨᱟᱣ ᱟᱠᱟᱫ ᱞᱮ ᱥᱮ ᱵᱟᱵᱟ ᱤᱭᱟᱹ ᱨᱮᱜᱮ, ᱛᱚ ᱟᱨᱦᱚᱸ ᱱᱤᱛᱚᱜ ᱤᱭᱟᱹ ᱦᱩᱭᱩᱜ ᱠᱟᱱᱟ᱾ ᱛᱚ ᱩᱱᱟᱹᱜ ᱛᱚ ᱟᱭᱳ ᱵᱟᱝ ᱠᱩᱥᱤᱜ ᱠᱟᱱᱟ, ᱚᱱᱟ ᱞᱟᱹᱜᱤᱫ ᱠᱚᱨᱟᱣ ᱦᱩᱭᱩᱜ ᱠᱟᱱᱟ ᱥᱮ᱾ ᱟᱨ ᱤᱧ ᱢᱟ ᱪᱩᱱᱟᱹ ᱛᱮᱢᱟ ᱱᱟᱦᱟᱜ ᱟᱹᱰᱤ ᱤᱭᱟᱹ ᱜᱮᱭᱟ, ᱛᱤ ᱛᱤ ᱤᱭᱟᱹ ᱥᱮ᱾ ᱛᱚ ᱚᱱᱟ ᱞᱟᱹᱜᱤᱫ ᱪᱚᱞᱚ ᱱᱤᱛᱚᱜ ᱤᱭᱟᱹ ᱦᱩᱭᱩᱜᱼᱟ ᱥᱮ᱾ ᱱᱚᱛᱮ ᱨᱮᱫᱚ ᱤᱱᱟᱹᱜ ᱠᱟᱛᱮ ᱟᱹᱰᱤ ᱪᱮᱦᱨᱟ ᱵᱩᱡᱷᱟᱹᱜᱼᱟ, ᱱᱚᱛᱮ ᱠᱚ ᱟᱬᱜᱚ ᱜᱮ ᱵᱟᱝ ᱥᱟᱱᱟ ᱠᱟᱱᱟ, ᱟᱹᱰᱤ ᱪᱮᱦᱨᱟ ᱵᱩᱡᱷᱟᱹᱜ ᱠᱟᱱᱟ, ᱴᱷᱟᱱᱰᱟ ᱴᱷᱟᱱᱰᱟ ᱦᱟᱣᱟ ᱪᱟᱞᱟᱜ ᱠᱟᱱᱟ ᱥᱮ, ᱟᱹᱰᱤ ᱢᱚᱡᱟ ᱵᱩᱡᱷᱟᱹᱜ ᱠᱟᱱᱟ᱾ ᱟᱨ ᱱᱚᱛᱮ ᱫᱟᱨᱮ ᱠᱚ ᱢᱮᱱᱟᱜᱼᱟ ᱥᱮ, ᱟᱹᱰᱤ ᱪᱮᱦᱨᱟ ᱵᱩᱡᱷᱟᱹᱜᱼᱟ᱾ ᱢᱚᱴᱟ ᱢᱚᱴᱟ ᱜᱤᱧ ᱥᱟᱦᱮᱫ ᱠᱟᱱᱟ, ᱚᱱᱟ ᱞᱟᱹᱜᱤᱫ ᱫᱩᱲᱩᱵ ᱵᱟᱲᱟ ᱦᱩᱭᱱᱟ ᱦᱮᱸ ᱥᱮ᱾ ᱟᱨ ᱞᱚᱦᱚᱫ ᱪᱟᱵᱟᱭᱮᱱᱟ ᱥᱮ ᱵᱟᱝ ᱧᱮᱞ ᱫᱟᱲᱮᱭᱟᱜ ᱠᱟᱱᱟ ᱯᱮ ᱪᱩᱱᱟ᱾ ᱯᱩᱨᱟᱹ ᱤᱭᱟᱹ ᱪᱟᱵᱟ ᱟᱠᱟᱱᱟ, ᱱᱚᱜᱼᱚᱭ ᱯᱩᱨᱟᱹ ᱜᱤᱞᱟᱹ ᱪᱟᱵᱟ ᱟᱠᱟᱱᱟ ᱱᱚᱣᱟ ᱠᱚᱫᱚ᱾ ᱟᱨ ᱱᱤᱛᱚᱜ ᱱᱚᱣᱟ ᱠᱚᱨᱮ ᱫᱟᱜ ᱠᱚ ᱫᱩᱞ ᱵᱟᱲᱟ ᱦᱩᱭᱩᱜᱼᱟ᱾ ᱟᱨ ᱤᱧ ᱱᱤᱛᱚᱜ ᱱᱟᱥᱛᱟ ᱡᱚᱢ ᱞᱟᱹᱜᱤᱫ ᱫᱩᱲᱩᱵ ᱟᱠᱟᱱᱟᱹᱧ ᱵᱷᱟᱹᱭ ᱥᱮ᱾ ᱱᱤᱛᱚᱜ ᱫᱚ ᱡᱚᱞᱫᱤ ᱱᱟᱥᱛᱟᱜ ᱠᱟᱱᱟ, ᱡᱚᱞᱫᱤ ᱫᱚ ᱵᱟᱝ, ᱤᱱᱠᱟᱹ ᱜᱮ ᱢᱚᱴᱟᱢᱩᱴᱤ ᱦᱮᱸ ᱥᱮ᱾ ᱛᱚ ᱠᱟᱹᱢᱤ ᱢᱮᱱᱟᱜᱼᱟ ᱥᱮ, ᱡᱚᱛᱚᱱᱟᱜ ᱠᱟᱹᱢᱤ ᱠᱚᱫᱚ ᱪᱟᱵᱟ ᱠᱮᱫ ᱟᱹᱧ, ᱛᱚ ᱱᱤᱛᱚᱜ ᱱᱟᱥᱛᱟ ᱫᱩᱲᱩᱵ ᱠᱟᱱᱟᱹᱧ ᱥᱮ᱾ ᱱᱚᱛᱮ ᱨᱮ ᱱᱚᱜᱼᱚᱭ ᱛᱟᱹᱨᱤᱡ ᱱᱟᱣᱟ ᱞᱟᱯᱮ ᱦᱟᱛᱟᱣ ᱠᱟᱜ ᱟᱹᱧ, ᱚᱱᱟᱜᱮ ᱢᱮᱞᱟ ᱨᱮ ᱥᱮ, ᱵᱟᱨᱭᱟ ᱨᱩᱴᱤ ᱟᱨ ᱠᱟᱨᱞᱟ ᱟᱹᱞᱩ ᱟᱨ ᱱᱚᱛᱮ ᱨᱮ ᱟᱲᱟᱜ ᱩᱛᱩ᱾ ᱱᱟᱥᱛᱟ ᱵᱟᱲᱟ ᱠᱟᱛᱮ ᱵᱟᱥ ᱥᱤᱫᱷᱟᱹ ᱪᱮᱛᱟᱱ ᱤᱧ ᱦᱮᱡ ᱮᱱᱟ ᱦᱮᱸ ᱥᱮ᱾ ᱛᱚ ᱠᱟᱞᱟᱨ ᱤᱧ ᱢᱤᱞᱟᱹᱣ ᱞᱟᱹᱜᱤᱫ ᱟᱨ ᱱᱚᱜᱼᱚᱭ ᱥᱟᱢᱟᱱ ᱠᱚ ᱛᱤᱱᱟᱹᱜ ᱰᱷᱮᱨ ᱤᱧ ᱟᱹᱜᱩ ᱡᱟᱣᱨᱟ ᱠᱮᱫᱟ᱾ ᱠᱟᱞᱟᱨ ᱧᱮᱞ ᱱᱚᱜᱼᱚᱭ ᱠᱮᱢᱮᱨᱟ ᱨᱮ ᱧᱮᱞᱚᱜ ᱠᱟᱱᱟ ᱥᱮ ᱵᱟᱝ? ᱱᱚᱜᱼᱚᱭ ᱛᱟᱹᱨᱤᱡ ᱜᱨᱤᱱ ᱠᱟᱞᱟᱨ, ᱵᱞᱩ ᱠᱟᱞᱟᱨ ᱟᱨ ᱚᱨᱮᱧᱡᱽ ᱠᱟᱞᱟᱨ ᱯᱷᱮᱵᱤᱠᱚᱞ ᱠᱚ ᱟᱹᱜᱩ ᱠᱟᱜᱼᱟ᱾ ᱱᱚᱣᱟ ᱫᱚ ᱪᱷᱟᱹᱱᱤ, ᱱᱚᱣᱟ ᱛᱮᱫᱚ ᱵᱟᱭ ᱪᱷᱟᱹᱱᱤ ᱦᱩᱭᱩᱜᱼᱟ᱾ ᱟᱨ ᱱᱚᱣᱟ ᱫᱚ ᱜᱞᱟᱵᱷᱥ ᱛᱤ ᱨᱮ ᱞᱟᱜᱟᱣ ᱦᱩᱭᱩᱜᱼᱟ᱾ ᱟᱨ ᱱᱚᱛᱮ ᱱᱚᱰᱮ ᱢᱤᱫᱴᱤᱡ ᱯᱤᱯᱤᱲᱤ ᱢᱮᱱᱟᱭᱟ ᱵᱷᱟᱹᱭ, ᱱᱚᱜᱼᱚᱭ ᱛᱟᱹᱨᱤᱡ ᱟᱹᱰᱤ ᱪᱮᱦᱨᱟ ᱵᱟᱦᱟ ᱨᱮ ᱟᱵ ᱟᱠᱟᱱ ᱛᱟᱹᱨᱤᱡ᱾ ᱨᱟᱥᱟ ᱪᱮᱯᱮ ᱡᱟᱹᱱᱤᱡ ᱛᱮ ᱩᱰᱟᱹᱜ ᱠᱟᱱᱟ ᱱᱤᱡ᱾ ᱦᱟᱱᱟ ᱵᱟᱭᱟ ᱠᱷᱚᱡ ᱱᱚᱣᱟ ᱵᱟᱦᱟ ᱨᱮ ᱟᱵᱚᱜ ᱠᱟᱱᱟ, ᱟᱹᱰᱤ ᱢᱚᱡᱟ ᱧᱮᱞᱚᱜ ᱠᱟᱱᱟ᱾ ᱛᱚ ᱥᱤᱛᱩᱝ ᱟᱠᱟᱫ ᱥᱮ ᱩᱱᱟᱹᱜ ᱪᱮᱦᱨᱟ ᱵᱟᱭ ᱧᱮᱞᱚᱜ ᱠᱟᱱᱟ, ᱯᱩᱸᱰ ᱯᱩᱸᱰ ᱫᱷᱟᱨᱟ ᱜᱮ᱾ ᱟᱹᱰᱤ ᱪᱮᱦᱨᱟ ᱠᱚ ᱧᱮᱞᱚᱜ ᱠᱟᱱᱟ᱾ ᱜᱟᱢᱪᱷᱟ ᱠᱚ, ᱱᱚᱣᱟ ᱵᱚᱨᱟ ᱠᱚ, ᱱᱚᱣᱟ ᱛᱤᱧ ᱧᱮᱞ ᱫᱟᱲᱮᱭᱟᱜ ᱠᱟᱱᱟ ᱱᱤᱛᱚᱜ ᱛᱤᱱᱟᱹᱜ ᱪᱮᱦᱨᱟ ᱧᱮᱞᱚᱜ ᱠᱟᱱᱟ ᱱᱟᱦᱟᱜ᱾ ᱟᱨ ᱱᱚᱣᱟ ᱡᱚᱠᱷᱚᱱ ᱪᱩᱱᱟᱹ ᱥᱟᱵᱟᱭᱱᱟ ᱥᱮ ᱯᱩᱨᱟᱹ ᱯᱷᱩᱞᱟᱹ ᱯᱷᱩᱞᱟᱹ ᱱᱟᱜ ᱟᱡᱤᱵ ᱴᱟᱭᱤᱯ ᱧᱮᱞᱚᱜᱼᱟ ᱥᱮ, ᱯᱩᱨᱟᱹ ᱤᱭᱟᱹ ᱧᱚᱜᱚᱜᱼᱟ, ᱨᱚᱝ ᱜᱷᱟᱴᱟ ᱜᱮ ᱧᱮᱞᱚᱜᱼᱟ ᱥᱮ᱾ ᱛᱚ ᱪᱚᱞᱚ ᱱᱤᱛᱚᱜ ᱤᱭᱟᱹ, ᱱᱤᱛᱚᱜ ᱵᱟᱡᱟᱜ ᱠᱟᱱᱟ 11:30 ᱥᱮ 12ᱴᱟ ᱜᱟᱱ ᱦᱩᱭᱱᱟ ᱥᱮ, ᱞᱮᱴ ᱮᱱ ᱜᱮᱭᱟ ᱥᱮ᱾ ᱟᱨ 2 ᱜᱷᱚᱱᱴᱟ ᱜᱟᱱ ᱠᱚᱨᱟᱣ ᱤᱧ, ᱪᱚᱞᱚ ᱧᱮᱞ ᱟᱵᱚ ᱚᱠᱟ ᱴᱷᱮᱱ ᱤᱧ ᱤᱭᱟᱹ᱾ ᱟᱨ ᱱᱚᱜᱼᱚᱭ ᱱᱚᱰᱮ ᱯᱚᱛᱟᱣ ᱦᱩᱭᱩᱜᱼᱟ, ᱵᱟᱭ ᱧᱮᱞ ᱫᱟᱲᱮᱭᱟᱜ ᱠᱟᱱᱟ ᱯᱮ ᱥᱮ? ᱛᱚ ᱱᱚᱣᱟ ᱠᱚ ᱯᱚᱛᱟᱣ ᱦᱩᱭᱩᱜᱼᱟ, ᱱᱚᱜᱼᱚ ᱱᱟ ᱠᱚ ᱥᱮ ᱱᱚᱛᱮ ᱠᱚ, ᱟᱨ ᱥᱟᱢᱟᱱ ᱫᱩᱨᱤᱭᱟᱹ ᱵᱷᱩᱨ ᱢᱮᱱᱟᱜᱼᱟ ᱵᱷᱟᱹᱭ, ᱜᱚᱴᱟ ᱛᱟᱨᱟ ᱥᱟᱯᱷᱟ ᱯᱮᱨᱮᱡ ᱠᱟᱱᱟ ᱱᱚᱣᱟ ᱨᱩᱢ ᱛᱮ᱾ ᱟᱨ ᱪᱮᱛᱟᱱ ᱨᱮ ᱯᱟᱛᱲᱟ ᱠᱚ ᱮᱢᱟᱱ ᱛᱮ ᱞᱟᱛᱟᱨ ᱜᱚᱴᱟ ᱥᱟᱢᱟᱱ ᱯᱮᱨᱮᱡ ᱟᱠᱟᱱᱟ᱾ ᱟᱨ ᱱᱚᱜᱼᱚ ᱱᱟ ᱡᱟᱦᱟᱸ ᱥᱟᱢᱟᱱ ᱧᱮᱞ ᱥᱮ, ᱱᱚᱣᱟ ᱟᱭᱳ ᱢᱮᱛᱟᱫᱤᱧ ᱵᱟᱭ ᱟᱞᱚᱢ ᱦᱟᱛᱟᱣ ᱢᱮ, ᱨᱟᱹᱯᱩᱫ ᱪᱟᱵᱟᱜ ᱠᱟᱱᱟ᱾ ᱱᱚᱣᱟ ᱪᱮᱫ ᱞᱟᱹᱭ ᱠᱚ? ᱱᱚᱣᱟ ᱪᱮᱫ ᱞᱟᱹᱭ ᱠᱚ ᱵᱷᱟᱹᱭ? ᱯᱟᱨᱠᱚᱢ ᱫᱚ ᱵᱟᱝ, ᱪᱮᱫ ᱞᱟᱹᱭ ᱠᱚ? ᱟᱨ ᱯᱩᱨᱟᱹ ᱠᱷᱟᱨᱟᱯ ᱪᱟᱵᱟᱜ ᱠᱟᱱᱟ, ᱱᱚᱜᱼᱚᱭ ᱯᱩᱨᱟᱹ ᱚᱰᱚᱠ ᱪᱟᱵᱟᱜ ᱠᱟᱱᱟ ᱱᱚᱣᱟ ᱠᱚ᱾ ᱪᱷᱟᱲᱟ ᱪᱟᱵᱟᱜ ᱠᱟᱱᱟ᱾ ᱩᱱᱤ ᱢᱟ ᱟᱭ ᱢᱮᱛᱟᱭ ᱠᱟᱱᱟ, "ᱟᱞᱚᱢ ᱦᱟᱛᱟᱣᱟ ᱵᱮᱠᱟᱨ ᱥᱮ ᱯᱚᱭᱥᱟ ᱠᱟᱛᱮ ᱯᱚᱭᱥᱟ ᱯᱷᱟᱥᱟᱭᱮᱱᱟ, ᱪᱮᱫ ᱦᱚᱸ ᱵᱟᱝ ᱜᱟᱱᱚᱜᱼᱟ, ᱫᱚᱦᱚ ᱫᱚᱦᱚ ᱛᱮ ᱨᱟᱹᱯᱩᱫ ᱪᱟᱵᱟᱜᱼᱟ ᱱᱚᱣᱟ᱾" ᱟᱨ ᱪᱚᱞ ᱱᱚᱣᱟ ᱠᱚ ᱥᱟᱭᱤᱰ ᱛᱮᱜᱮ ᱯᱟᱥᱮ 15-20 ᱢᱤᱱᱤᱴ ᱞᱟᱜᱟᱜᱼᱟ, ᱱᱚᱣᱟ ᱠᱚ ᱩᱱᱟᱹᱜ ᱰᱷᱮᱨ ᱥᱟᱢᱟᱱ ᱥᱟᱶᱛᱮ ᱜᱚᱴᱟ ᱯᱮᱨᱮᱡ ᱟᱠᱟᱱᱟ ᱥᱟᱢᱟᱱ ᱟᱹᱰᱤ ᱵᱟᱝ ᱴᱷᱤᱠ ᱥᱮ᱾ ᱱᱚᱣᱟ ᱠᱚ ᱥᱟᱭᱤᱰ ᱨᱮ ᱟᱨ ᱨᱩᱢ ᱫᱚ ᱪᱷᱳᱴᱟ ᱪᱷᱳᱴᱟ ᱜᱮᱭᱟ ᱵᱷᱟᱹᱭ, ᱢᱚᱛᱞᱚᱵ ᱦᱩᱰᱤᱧ ᱦᱩᱰᱤᱧ ᱜᱮᱭᱟ ᱛᱚ, ᱠᱟᱪᱟ ᱠᱩᱪᱩ ᱥᱟᱢᱟᱱ ᱥᱟᱢᱟᱱ ᱛᱮᱜᱮ ᱥᱮ ᱜᱚᱴᱟ ᱯᱮᱨᱮᱡ ᱠᱟᱛᱮ ᱢᱮᱱᱟᱜᱼᱟ᱾ ᱱᱚᱜᱼᱚᱭ ᱫᱟᱨᱮ ᱞᱟᱭ ᱠᱚ ᱯᱟᱹᱴᱤᱭᱟᱹ, ᱟᱨ ᱱᱚᱣᱟ ᱯᱟᱹᱴᱤᱭᱟᱹ ᱫᱚ ᱟᱵᱚᱣᱟᱜ ᱡᱟᱦᱟᱱᱟᱜ ᱠᱟᱡᱽ ᱠᱟᱢᱟᱱ ᱠᱚᱨᱮ ᱵᱮᱵᱚᱦᱟᱨ ᱫᱟᱲᱮᱭᱟᱜᱼᱟ ᱵᱚᱱ᱾ ᱛᱚ ᱱᱚᱣᱟ ᱦᱚᱸ ᱡᱚᱢ ᱪᱟᱵᱟ ᱟᱠᱟᱫ ᱠᱚ, ᱱᱚᱣᱟ ᱵᱷᱤᱛᱨᱤ ᱯᱟᱥᱴᱟ ᱪᱤᱞᱤ ᱢᱮᱛᱟ ᱠᱚᱣᱟ ᱠᱚ, ᱜᱩᱰᱩ, ᱚᱸᱰᱮ ᱦᱚᱯᱚᱱ ᱠᱚᱣᱟ ᱠᱚ ᱜᱩᱰᱩ ᱠᱚ ᱥᱮ᱾ ᱟᱨ ᱱᱚᱛᱮ ᱨᱮ ᱚᱱᱟ ᱦᱚᱯᱚᱱ ᱵᱟᱞᱟ ᱯᱟᱹᱴᱤ ᱛᱮ, ᱟᱨ ᱱᱚᱛᱮ ᱫᱚ ᱰᱩᱵᱩᱡ ᱧᱮᱞ ᱯᱮ ᱥᱟᱢᱟᱱ ᱜᱚᱴᱟ ᱛᱟᱨᱟ ᱛᱚ ᱥᱟᱯᱮ ᱠᱟᱱᱟ᱾ ᱱᱚᱣᱟ ᱥᱟᱭᱤᱰ ᱨᱮᱜᱮ ᱱᱟᱦᱟᱜ ᱴᱟᱭᱤᱢ ᱞᱟᱜᱟᱜᱼᱟ, ᱵᱟᱥ᱾ ᱟᱨ ᱦᱟᱱᱛᱮ ᱢᱮᱱᱟᱜᱼᱟ ᱪᱮᱫ ᱩᱜᱽᱞᱤ ᱠᱚ, ᱟᱨ ᱚᱱᱟ ᱪᱮᱫ ᱢᱮᱱᱟᱜ ᱠᱚ ᱥᱟᱨ ᱠᱚ ᱢᱮᱱᱟᱜᱼᱟ ᱥᱮ ᱩᱜᱽᱞᱤ ᱥᱟᱨ, ᱟᱨ ᱱᱚᱛᱮ ᱨᱮ ᱟᱨ ᱢᱮᱱᱟᱜᱼᱟ᱾ ᱟᱨ ᱥᱤᱛᱩᱝ ᱵᱟᱡᱟᱣᱮᱱᱟ ᱵᱟᱹᱭ, ᱟᱹᱰᱤ ᱵᱟᱝ ᱴᱷᱤᱠ ᱪᱮᱛᱟᱱ ᱴᱷᱟᱱᱰᱟ ᱟᱠᱟᱫᱟᱹᱧ ᱵᱟᱹᱭ ᱥᱮ᱾ ᱟᱨ ᱱᱚᱜᱼᱚᱭ ᱥᱟᱢᱟᱱ ᱠᱚᱧ ᱤᱫᱤ ᱡᱩᱛᱮᱜᱼᱟ ᱵᱟᱹᱭ, ᱡᱟᱦᱟᱸ ᱡᱟᱦᱟᱸ ᱫᱚᱨᱠᱟᱨ ᱚᱱᱟ ᱚᱱᱟ ᱠᱚ ᱱᱟᱦᱟᱜ ᱥᱮ᱾ ᱟᱨ ᱟᱹᱰᱤ ᱜᱟᱱ ᱥᱟᱢᱟᱱ ᱦᱟᱸᱰᱮ ᱱᱟᱰᱮ ᱫᱚᱦᱚ ᱟᱠᱟᱱᱟ, ᱥᱟᱶᱛᱮ ᱯᱷᱮᱵᱤᱠᱚᱞ ᱠᱚ ᱮᱢᱟᱱ ᱠᱚ, ᱱᱚᱜᱼᱚᱭ ᱪᱷᱟᱹᱱᱤᱭᱟᱜ ᱠᱚ, ᱵᱟᱹᱞᱴᱤᱱ ᱠᱚ, ᱫᱟᱜ ᱠᱚ, ᱡᱚᱛᱚᱱᱟᱜ ᱥᱩᱨ ᱴᱷᱤᱠ ᱟᱠᱟᱫᱟᱹᱧ᱾ ᱟᱨ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱱᱚᱜᱼᱚᱭ ᱛᱤᱱᱟᱹᱜ ᱟᱹᱰᱤ ᱩᱛᱟᱹᱨ ᱫᱩᱲᱩᱵ ᱞᱟᱹᱜᱤᱫ ᱱᱤᱛᱚᱜ ᱞᱚᱞᱚ ᱠᱟᱱᱟ ᱵᱟᱹᱭ, ᱟᱹᱰᱤ ᱵᱟᱝ ᱴᱷᱤᱠ ᱵᱩᱡᱷᱟᱹᱜ ᱠᱟᱱᱟ ᱥᱮ᱾ ᱛᱚ ᱚᱱᱟ ᱪᱟᱯᱯᱚᱞ ᱠᱚ ᱦᱚᱨᱚᱜ ᱡᱩᱛ ᱟᱠᱟᱱᱟ ᱟᱨ ᱞᱚᱞᱚ ᱱᱚᱜᱼᱚᱭ ᱠᱟᱞᱟᱨ ᱠᱚ ᱮᱢ ᱟᱹᱜᱩ ᱴᱷᱤᱠ ᱟᱠᱟᱫᱟᱹᱧ ᱵᱟᱹᱭ ᱥᱮ᱾ ᱟᱨ ᱱᱤᱛᱚᱜ ᱫᱚ ᱱᱚᱣᱟ ᱨᱮ ᱪᱷᱟᱹᱱᱤ ᱦᱩᱭᱩᱜᱼᱟ ᱦᱮᱸ ᱥᱮ᱾ ᱛᱚ ᱧᱮᱞ ᱯᱮ ᱪᱮᱫ ᱞᱮᱠᱟᱧ ᱪᱷᱟᱹᱱᱤᱭᱮᱫᱼᱟ ᱥᱮ᱾ ᱛᱚ ᱵᱟᱹᱞᱴᱤᱱ ᱱᱚᱰᱮ ᱚᱸᱡᱽᱨᱟ ᱧᱚᱜ ᱠᱟᱱᱟ, ᱠᱟᱹᱴᱤᱡ ᱥᱟᱯᱷᱟ ᱦᱩᱭᱩᱜᱼᱟ ᱥᱮ᱾ ᱛᱚ ᱚᱱᱟ ᱫᱚ ᱟᱨ ᱫᱚᱦᱚ ᱨᱮ ᱵᱟᱹᱞᱴᱤᱱ ᱢᱮᱱᱟᱜᱼᱟ ᱥᱮ, ᱚᱱᱟ ᱞᱟᱹᱜᱤᱫ ᱥᱮ᱾ ᱛᱚ ᱥᱟᱯᱷᱟ ᱦᱩᱭᱩᱜᱼᱟ, ᱟᱨ ᱟᱹᱰᱤ ᱪᱮᱫ ᱚᱸᱡᱽᱨᱟ ᱠᱚ ᱞᱟᱴᱷᱟ ᱠᱟᱱᱟ, ᱫᱟᱜ ᱪᱮᱫ ᱞᱮᱠᱟ ᱚᱸᱡᱽᱨᱟ ᱜᱮ ᱚᱰᱚᱠ ᱠᱟᱱᱟ ᱵᱷᱟᱹᱭ᱾ ᱛᱚ ᱵᱟᱨ ᱯᱮ ᱫᱷᱟᱣ ᱱᱚᱣᱟ ᱥᱟᱯᱷᱟ ᱦᱩᱭᱩᱜᱼᱟ, ᱩᱥᱠᱮ ᱵᱟᱫ ᱟᱨ ᱱᱚᱣᱟ ᱨᱮ ᱠᱟᱞᱟᱨ ᱚᱱᱟ ᱥᱚᱨᱤ ᱪᱮᱫ ᱞᱮᱠᱟ ᱚᱱᱟ ᱪᱩᱱᱟ ᱱᱚᱣᱟ ᱨᱮᱜᱮ ᱪᱷᱟᱹᱱᱤᱭᱟᱹᱧ ᱥᱮ᱾ ᱛᱚ ᱱᱚᱣᱟ ᱨᱮ ᱠᱟᱹᱴᱤᱡ ᱪᱩᱞᱩᱝ ᱫᱟᱜ ᱫᱩᱞ ᱠᱮᱫ ᱛᱚ ᱪᱷᱟᱹᱱᱤ ᱦᱩᱭᱩᱜᱼᱟ᱾ ᱟᱹᱰᱤ ᱤᱭᱟᱹ ᱞᱮᱠᱟ ᱧᱮᱞᱚᱜ ᱠᱟᱱᱟ, ᱪᱮᱫ ᱠᱚ ᱞᱟᱹᱭᱟ, ᱵᱩᱰᱟᱹ ᱦᱟᱹᱴᱤ ᱞᱮᱠᱟ ᱧᱮᱞᱚᱜ ᱠᱟᱱᱟ᱾ ᱛᱚ ᱚᱱᱟ ᱨᱮᱜᱮ ᱪᱷᱟᱹᱱᱤ ᱦᱩᱭᱩᱜᱼᱟ᱾ ᱛᱚ ᱱᱚᱣᱟ ᱵᱟᱹᱞᱴᱤᱱ ᱨᱤᱧ ᱮᱢᱟ ᱱᱚᱣᱟ ᱦᱩᱰᱤᱧ ᱦᱩᱰᱤᱧ ᱱᱚᱜᱼᱚ ᱱᱟ ᱪᱮᱫ ᱞᱟᱹᱭᱟ ᱠᱚ ᱚᱱᱟ ᱢᱟᱹᱥᱟᱹᱨᱤ ᱫᱟᱱᱟ, ᱛᱚ ᱚᱱᱟᱜᱮ ᱚᱱᱟ ᱥᱟᱶᱛᱮ ᱪᱷᱟᱹᱱᱤ ᱦᱩᱭᱩᱜᱼᱟ᱾ ᱱᱤᱛᱚᱜ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱪᱷᱟᱹᱱᱤ ᱤᱧ᱾ ᱟᱨ ᱯᱩᱨᱟᱹ ᱢᱤᱞᱟᱹᱣ ᱴᱷᱤᱠ ᱠᱟᱱᱟ, ᱟᱹᱰᱤ ᱪᱮᱦᱨᱟ ᱦᱮᱸ ᱥᱮ᱾ ᱯᱩᱨᱟᱹ ᱧᱤᱫᱟᱹ ᱨᱮ ᱤᱭᱟᱹ ᱞᱮᱱᱟ ᱥᱮ, ᱚᱱᱟ ᱞᱟᱹᱜᱤᱫ ᱯᱩᱨᱟᱹ ᱢᱤᱞᱟᱹᱣ ᱴᱷᱤᱠ ᱠᱟᱱᱟ᱾ ᱧᱤᱫᱟᱹ ᱵᱟᱝ ᱱᱚᱜᱼᱚᱭ ᱠᱟᱱᱟ ᱯᱮ, ᱱᱚᱝᱠᱟ ᱱᱚᱝᱠᱟ ᱛᱮ ᱪᱷᱟᱹᱱᱤ ᱦᱩᱭᱩᱜᱼᱟ᱾ ᱟᱨ ᱠᱤᱪᱷᱩ 15-20 ᱢᱤᱱᱤᱴ ᱞᱟᱜᱟᱜᱼᱟ ᱱᱚᱣᱟ ᱪᱷᱟᱹᱱᱤ ᱨᱮ ᱦᱮᱸ ᱥᱮ᱾ ᱛᱚ ᱱᱚᱣᱟ ᱪᱷᱟᱹᱱᱤ ᱞᱟᱹᱜᱤᱫ ᱪᱚᱞᱚ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱪᱷᱟᱹᱱᱤ ᱦᱩᱭᱩᱜ ᱠᱟᱱᱟ᱾ ᱱᱚᱛᱮ ᱨᱮ ᱡᱟᱦᱟᱸ ᱪᱷᱟᱹᱱᱤ ᱞᱮᱠᱷᱟᱱ ᱥᱮ ᱱᱚᱣᱟ ᱟᱹᱰᱤ ᱪᱮᱦᱨᱟ ᱡᱟᱦᱟᱸ ᱵᱮᱠᱟᱨ ᱡᱤᱱᱤᱥ ᱠᱚᱫᱚ ᱪᱮᱛᱟᱱ ᱨᱮ ᱪᱟᱯᱮᱜᱼᱟᱭ ᱥᱮ ᱱᱚᱣᱟ ᱟᱨ ᱡᱟᱦᱟᱸᱭ ᱟᱹᱰᱤ ᱪᱮᱦᱨᱟ ᱚᱰᱚᱠᱚᱜᱼᱟ, ᱵᱟᱠᱷᱟᱱ ᱫᱚ ᱱᱚᱣᱟ ᱥᱮ ᱪᱮᱛᱟᱱ ᱥᱮᱫ ᱤᱭᱟᱹ ᱚᱰᱚᱠᱚᱜᱼᱟ᱾ ᱰᱩᱢᱵᱩᱜ ᱰᱩᱢᱵᱩᱜ, ᱚᱱᱟ ᱞᱟᱹᱜᱤᱫ ᱪᱷᱟᱹᱱᱤ ᱠᱟᱛᱮ ᱟᱹᱰᱤ ᱱᱟᱯᱟᱭ᱾ ᱟᱨ ᱱᱚᱜᱼᱚᱭ ᱧᱮᱞ ᱫᱟᱲᱮᱭᱟᱜ ᱠᱟᱱᱟ, ᱠᱟᱹᱴᱤᱡ ᱜᱮ ᱵᱟ ᱢᱤᱫ ᱵᱟᱹᱞᱴᱤᱱ ᱠᱚᱨᱟᱣ ᱟᱠᱟᱫ ᱦᱮᱸ ᱥᱮ᱾ ᱟᱹᱰᱤ ᱪᱮᱦᱨᱟ ᱠᱟᱱᱟ ᱯᱮ᱾ ᱟᱨ ᱯᱩᱨᱟᱹ ᱠᱟᱞᱟᱨ ᱤᱧ ᱵᱮᱱᱟᱣ ᱠᱮᱜᱼᱟ ᱵᱷᱟᱭ ᱱᱚᱜᱼᱚᱭ᱾ ᱟᱨ ᱡᱚᱛᱚ ᱠᱚᱜᱮ ᱥᱟᱹᱜᱩᱱ ᱥᱚᱦᱨᱟᱭ ᱵᱷᱟᱭ ᱟᱞᱮ ᱥᱮᱫ ᱠᱷᱚᱡᱟᱜ᱾ ᱟᱨ ᱞᱟᱹᱭ ᱯᱮ ᱚᱠᱟ ᱥᱮᱫ ᱠᱚᱠᱚ ᱠᱷᱩᱱᱴᱟᱹᱣᱮᱫ ᱠᱚᱣᱟ, ᱚᱱᱛᱮ ᱠᱷᱩᱱᱴᱟᱹᱣ ᱧᱮᱞ ᱪᱟᱞᱟᱜ ᱦᱩᱭᱩᱜᱼᱟ᱾ ᱟᱞᱮ ᱥᱮᱫ ᱫᱚ ᱵᱟᱞᱮ ᱠᱷᱩᱱᱴᱟᱹᱣ ᱠᱚᱣᱟ ᱵᱷᱟᱭ ᱱᱚᱛᱮ ᱫᱚ, ᱦᱮᱸ ᱥᱮ᱾ ᱛᱚ ᱚᱱᱟ ᱜᱮ ᱪᱚᱞᱚ ᱯᱚᱛᱟᱣ ᱥᱴᱟᱨᱴ ᱦᱩᱭᱩᱜᱼᱟ ᱱᱤᱛᱚᱜ ᱫᱚ, ᱦᱩᱭᱱᱟ᱾ ᱜᱨᱤᱱ ᱜᱨᱤᱱ ᱠᱟᱞᱟᱨ ᱦᱩᱭᱩᱜ ᱜᱮᱭᱟ ᱯᱟᱞᱮᱱ ᱵᱟᱭ ᱵᱟᱨ ᱵᱟᱹᱲᱛᱤ ᱢᱮᱱᱟ ᱥᱮ, ᱱᱚᱣᱟ ᱨᱮ ᱛᱷᱚᱲᱟ ᱜᱟᱱ ᱫᱟᱜ ᱱᱟᱜ ᱤᱧ ᱞᱟᱜᱟᱣᱟ᱾ ᱵᱟᱹᱴᱤ ᱛᱤᱧ ᱚᱡᱽᱨᱟᱜᱼᱟ ᱵᱷᱟᱭ, ᱱᱤᱛᱚᱜ ᱨᱮᱜᱮ ᱥᱟᱯᱷᱟ ᱦᱩᱭᱩᱜᱼᱟ᱾ ᱵᱟᱭ ᱪᱷᱩᱰᱟᱹᱜᱼᱟ ᱤᱭᱟᱹ ᱞᱮᱱᱠᱷᱟᱱ ᱫᱚ ᱥᱚᱠᱛᱚ᱾ ᱟᱨ ᱴᱷᱤᱠ ᱜᱮᱭᱟ ᱜᱟᱛᱮ ᱠᱚ, ᱯᱩᱨᱟᱹ ᱯᱩᱨᱟᱹ ᱞᱤᱧ ᱥᱮ ᱜᱚᱴᱟ ᱱᱤᱛᱚᱜ ᱦᱚᱸ ᱥᱴᱟᱨᱴ ᱟᱠᱟᱫ ᱥᱮ ᱟᱹᱰᱤ ᱵᱟᱹᱠᱤ ᱢᱮᱱᱟᱜ ᱜᱮᱭᱟ᱾ ᱟᱨ ᱠᱚᱢᱯᱞᱤᱴ ᱞᱟᱹᱜᱤᱫ ᱩᱥᱠᱮ ᱵᱟᱫ ᱯᱷᱟᱭᱱᱟᱞ ᱞᱩᱠ ᱫᱮᱠᱷᱟᱣ ᱯᱮ ᱪᱮᱫ ᱞᱮᱠᱟ ᱧᱮᱞᱚᱜ ᱠᱟᱱᱟ ᱥᱮ᱾ ᱯᱩᱨᱟᱹ ᱠᱚᱢᱯᱞᱤᱴ ᱞᱮᱜᱤᱧ ᱥᱮ᱾ ᱱᱚᱛᱮ ᱠᱚᱫᱚ ᱯᱩᱨᱟᱹ ᱠᱚᱢᱯᱞᱤᱴ ᱠᱤᱧ ᱵᱷᱟᱹᱭ, ᱧᱮᱞ ᱫᱟᱲᱮᱭᱟᱜ ᱠᱟᱱᱟ ᱯᱮ ᱥᱮ ᱜᱚᱴᱟ ᱱᱚᱛᱮ ᱠᱚ ᱱᱚᱜᱼᱚᱭ᱾ ᱟᱨ ᱫᱟᱜ ᱛᱮ ᱢᱤᱫ ᱫᱷᱟᱣ ᱫᱚ ᱟᱹᱨᱩᱵ ᱟᱠᱟᱫ ᱟᱹᱧ ᱱᱚᱣᱟ ᱵᱚᱰᱟᱨ ᱞᱟᱛᱟᱨ ᱞᱟᱛᱟᱨ ᱠᱚᱫᱚ, ᱵᱟᱠᱷᱟᱱ ᱫᱚ ᱵᱟᱭ ᱪᱷᱟᱰᱟᱜ ᱵᱟᱹᱭ ᱥᱮ᱾ ᱛᱚ ᱚᱱᱟ ᱫᱚ ᱢᱤᱫ ᱫᱷᱟᱣ ᱫᱚ ᱤᱭᱟᱹ ᱟᱠᱟᱫ ᱟᱹᱧ, ᱱᱚᱛᱮ ᱠᱚ ᱦᱩᱭᱱᱟ ᱟᱫᱷᱟ᱾ ᱱᱚᱛᱮ ᱨᱮ ᱚᱱᱛᱮ ᱯᱮ ᱧᱮᱞ ᱫᱟᱲᱮᱭᱟᱜ ᱠᱟᱱᱟ ᱯᱮ ᱜᱚᱴᱟ ᱚᱱᱛᱮ ᱠᱚ ᱥᱮ, ᱱᱚᱛᱮ ᱵᱟᱹᱧ ᱫᱮᱠᱷᱟᱣ ᱫᱟᱲᱮᱭᱟᱜᱼᱟ᱾ ᱯᱞᱟᱥ ᱱᱚᱛᱮ ᱦᱩᱭᱱᱟ ᱪᱮᱛᱟᱱ ᱠᱚ ᱟᱫᱷᱟ ᱚᱱᱛᱮ ᱟᱠᱟᱫ ᱱᱚᱛᱮ, ᱟᱨ ᱚᱱᱮ ᱚᱱᱛᱮ ᱵᱟᱹᱧ ᱠᱚᱢᱯᱞᱤᱴ ᱟᱠᱟᱫ ᱚᱱᱛᱮ ᱥᱮ᱾ ᱟᱨ ᱯᱚᱨᱮ ᱛᱤᱧ ᱠᱚᱨᱟᱣ ᱞᱟᱹᱜᱤᱫ᱾ ᱪᱚᱞᱚ, ᱱᱚᱛᱮ ᱟᱹᱰᱤ ᱜᱟᱱ ᱵᱟᱹᱠᱤ ᱢᱮᱱᱟᱜᱼᱟ, 50% ᱵᱟᱹᱠᱤ ᱢᱮᱱᱟᱜ ᱜᱮᱭᱟ ᱱᱚᱛᱮ, ᱱᱚᱜᱼᱚ ᱱᱚᱛᱮ ᱠᱚ ᱥᱮ᱾ ᱱᱚᱣᱟ ᱵᱟᱛᱷᱨᱩᱢ ᱥᱟᱭᱤᱰ ᱟᱨ ᱱᱚᱛᱮ ᱵᱞᱩ ᱣᱟᱞᱟ ᱥᱮ ᱟᱫᱷᱟ ᱱᱟᱜ ᱤᱭᱟᱹᱧ, ᱟᱨ ᱵᱟᱦᱨᱮ ᱥᱮᱫ ᱚᱱᱛᱮ ᱢᱮᱱᱟᱜᱼᱟ᱾ ᱟᱨ ᱦᱟᱱᱛᱮ ᱵᱟᱞᱠᱚᱱᱤ ᱚᱱᱟ ᱯᱟᱥᱴᱟ ᱵᱞᱩ ᱠᱟᱞᱟᱨ ᱢᱮᱱᱟᱜᱼᱟ᱾ ᱪᱚᱞᱚ, ᱱᱤᱛᱚᱜ ᱫᱚ ᱫᱟᱠᱟᱧ ᱡᱚᱢ ᱞᱮᱜᱮ ᱟᱨ ᱯᱚᱨᱮᱛᱮ ᱟᱨ ᱱᱚᱣᱟ ᱠᱚ ᱥᱟᱭᱤᱰ ᱦᱩᱭᱩᱜᱼᱟ᱾ ᱱᱤᱛᱚᱜ ᱱᱚᱣᱟ ᱯᱟᱥᱴᱟ ᱱᱟᱜ ᱤᱧ ᱠᱚᱨᱟᱣ ᱫᱟᱠᱟ ᱡᱚᱢ ᱯᱚᱨᱮ᱾ ᱟᱨ ᱱᱚᱜᱼᱚᱭ ᱫᱟᱜ ᱟᱹᱨᱩᱵ ᱟᱠᱟᱫ ᱟᱹᱧ ᱥᱮ ᱠᱚ ᱚᱱᱛᱮ ᱠᱚᱫᱚ ᱱᱚᱜᱼᱚᱭ ᱢᱤᱫ ᱫᱷᱟᱣ ᱠᱟᱛᱮ ᱫᱚ ᱪᱤᱭᱟᱹ ᱠᱟᱜᱼᱟ, ᱢᱤᱫ ᱫᱷᱟᱣ ᱤᱭᱟᱹ᱾ ᱟᱨ ᱱᱤᱛᱚᱜ ᱫᱟᱠᱟ ᱠᱚ ᱡᱚᱢ ᱵᱟᱲᱟ ᱠᱟᱛᱮᱧ ᱫᱩᱲᱩᱵ ᱟᱠᱟᱱᱟ ᱵᱟ, ᱦᱩᱭᱱᱟ ᱦᱮᱸ ᱥᱮ᱾ ᱦᱟᱱᱛᱮ ᱫᱚ ᱦᱩᱭ ᱠᱮᱜ ᱟᱹᱧ, ᱱᱚᱛᱮ ᱵᱟᱹᱠᱤ ᱛᱤᱧ ᱢᱮᱱᱟᱜᱼᱟ᱾ ᱛᱮᱦᱮᱧ ᱫᱚ ᱵᱟᱭ ᱠᱚᱢᱯᱞᱤᱴᱟ, ᱛᱮᱦᱮᱧ ᱫᱚ ᱩᱢ ᱵᱟᱹᱧ ᱩᱢ ᱟᱠᱟᱱᱟ ᱯᱩᱨᱟᱹ᱾ ᱛᱚ ᱚᱲᱟᱜ ᱨᱮ ᱠᱟᱹᱢᱤ ᱛᱟᱦᱮᱱᱟ ᱥᱮ ᱱᱚᱝᱠᱟ ᱜᱮ ᱥᱮ, ᱡᱟᱦᱟᱱᱟᱜ ᱯᱟᱨᱟᱵᱽ ᱠᱚ ᱦᱤᱡᱩᱜᱼᱟ ᱥᱮ ᱱᱚᱝᱠᱟ ᱜᱮ ᱥᱮ, ᱫᱤᱱ ᱵᱷᱳᱨ ᱠᱟᱹᱢᱤ ᱠᱟᱹᱢᱤ ᱛᱮ ᱠᱟᱹᱢᱤ ᱜᱮ ᱵᱟᱭ ᱪᱟᱵᱟᱜᱼᱟ, ᱱᱚᱜᱼᱚ ᱱᱚᱝᱠᱟ ᱥᱮ᱾ ᱛᱚ ᱪᱤᱠᱟᱹᱭᱟᱢ, ᱱᱚᱝᱠᱟ ᱜᱮ ᱡᱟᱦᱟᱸ ᱛᱤᱥ ᱠᱚᱨᱮ ᱫᱚ ᱤᱭᱟᱹ ᱦᱩᱭᱩᱜ ᱜᱮᱭᱟ ᱥᱮ, ᱛᱤ ᱛᱤᱧ ᱯᱩᱨᱟᱹ ᱧᱮᱞᱚᱜ ᱜᱮᱭᱟ᱾ ᱯᱩᱨᱟᱹ ᱯᱷᱩᱞᱟᱹ ᱪᱟᱵᱟ ᱞᱮᱱᱟ ᱛᱟᱦᱮᱸᱫ, ᱱᱤᱛᱚᱜ ᱫᱚ ᱟᱫᱚ ᱤᱭᱟᱹ ᱧᱚᱜ ᱟᱠᱟᱱᱟ ᱥᱮ᱾ ᱟᱹᱰᱤ ᱵᱟᱝ ᱴᱷᱤᱠ ᱧᱮᱞᱚᱜ ᱠᱟᱱᱟ ᱛᱟᱦᱮᱸᱫ ᱛᱤᱧ ᱥᱮ, ᱯᱩᱨᱟᱹ ᱯᱷᱩᱞᱟᱹ, ᱤᱧ ᱫᱚ ᱵᱟᱭ ᱥᱩᱴᱤᱧᱟ ᱮᱠᱫᱚᱢ᱾ ᱱᱤᱛᱚᱜ ᱵᱞᱩ ᱠᱟᱞᱟᱨ ᱤᱧ ᱤᱭᱟᱹ ᱟᱠᱟᱫ, ᱱᱚᱛᱮ ᱵᱞᱩ ᱠᱟᱞᱟᱨ ᱤᱭᱟᱹ ᱦᱩᱭᱩᱜᱼᱟ ᱟᱨ ᱦᱟᱱᱟ ᱯᱟᱥᱴᱟ ᱵᱟᱥ ᱦᱩᱭᱱᱟ᱾ ᱟᱨ ᱩᱥᱠᱮ ᱵᱟᱫ ᱧᱮᱞ ᱜᱮ ᱟᱨ 1 ᱜᱷᱚᱱᱴᱟᱧ ᱱᱚᱣᱟᱧ ᱠᱟᱹᱢᱤᱭᱟ ᱦᱮᱸ ᱥᱮ, 1 ᱜᱷᱚᱱᱴᱟ ᱥᱮ 1.5 ᱜᱷᱚᱱᱴᱟ ᱞᱟᱜᱟᱜ ᱠᱟᱱᱟ᱾ ᱟᱨ ᱱᱤᱛᱚᱜ 7ᱴᱟ ᱥᱟᱰᱮ ᱠᱮᱫᱟ ᱵᱷᱟᱭ, ᱠᱟᱹᱢᱤ ᱠᱟᱹᱢᱤ ᱛᱮ ᱥᱮ, ᱟᱨ ᱵᱟᱹᱧ ᱩᱢ ᱟᱠᱟᱱᱟ ᱥᱮ, ᱪᱮᱫ ᱞᱮᱠᱟ ᱧᱮᱞᱚᱜ ᱠᱟᱱᱟ, ᱵᱚᱛᱚᱨ ᱵᱩᱡᱷᱟᱹᱜ ᱠᱟᱱᱟ᱾ ᱛᱚ ᱫᱟᱠᱟ ᱪᱚᱸᱫᱟ ᱠᱟᱛᱮ ᱤᱱᱰᱟᱠᱥᱚᱱ ᱛᱮ, ᱛᱚ ᱦᱟᱱᱛᱮ ᱯᱟᱣᱟᱨ ᱵᱟᱭ ᱪᱟᱞᱟᱣ ᱠᱟᱱᱟ, ᱛᱚ ᱱᱚᱰᱮ ᱠᱟᱹᱴᱤᱡ ᱤᱧ ᱪᱟᱞᱟᱣ ᱠᱟᱱᱟ᱾ ᱟᱨ ᱤᱱᱟᱹᱜ ᱛᱤᱧ ᱟᱹᱨᱩᱵ ᱠᱟᱱᱟ, ᱫᱟᱜ ᱤᱧ ᱪᱚᱸᱫᱟ ᱠᱟᱱᱟ᱾ ᱟᱨ ᱠᱚᱢᱯᱞᱤᱴ ᱱᱟᱯᱟᱭ ᱯᱩᱨᱟᱹ, ᱛᱚ ᱥᱟᱢᱟᱱ ᱠᱚᱫᱚ ᱯᱩᱨᱟᱹ ᱠᱷᱟᱹᱞᱤ ᱠᱷᱟᱹᱞᱤ ᱧᱮᱞᱚᱜ ᱠᱟᱱᱟ, ᱟᱹᱰᱤ ᱪᱮᱦᱨᱟ ᱥᱮ᱾ ᱟᱭᱳ ᱯᱩᱨᱟᱹ ᱱᱟᱦᱟᱜ ᱯᱮᱨᱮᱡ ᱠᱟᱜ ᱪᱮᱫ ᱠᱚᱪᱚ ᱛᱟᱨᱟ ᱥᱩᱛᱟᱹᱨ ᱜᱮ, ᱵᱟᱹᱪᱠᱟᱹᱨ ᱚᱲᱟᱜ ᱞᱮᱠᱟ ᱧᱮᱞᱚᱜ ᱪᱚ, ᱥᱟᱯᱷᱟ ᱥᱩᱛᱟᱹᱨ ᱜᱮ ᱵᱟᱭ ᱛᱟᱦᱮᱱᱟ᱾ ᱢᱤᱫ ᱫᱤᱱ ᱜᱮ ᱥᱟᱯᱷᱟ ᱥᱩᱛᱟᱹᱨ ᱧᱮᱞᱚᱜ ᱠᱟᱱᱟ ᱪᱟᱨᱚ ᱫᱷᱟᱨᱮ ᱜᱮ᱾ ᱦᱟᱱᱛᱮ ᱥᱮ ᱟᱨ ᱦᱟᱱᱟ ᱨᱩᱢ ᱫᱚ ᱱᱚᱛᱮ ᱦᱚᱸ ᱥᱟᱯᱷᱟ ᱱᱚᱛᱮ ᱦᱚᱸ ᱴᱷᱤᱠ ᱜᱮᱭᱟ᱾ ᱟᱨ ᱴᱷᱤᱠ ᱜᱮᱭᱟ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱸ ᱠᱟᱱᱟ ᱦᱟᱞᱠᱟ ᱥᱟ᱾ ᱟᱨ ᱧᱤᱫᱟᱹᱭᱮᱱᱟ 7:30, ᱩᱥᱠᱮ ᱵᱟᱫ ᱤᱥᱤᱱ ᱵᱟᱥᱟᱝ ᱠᱚ ᱠᱚᱢᱯᱞᱤᱴ ᱦᱩᱭᱩᱜᱼᱟ ᱥᱮ ᱪᱮᱫ ᱱᱟᱜ ᱡᱚᱢ ᱠᱟᱛᱮ ᱡᱟᱹᱯᱤᱫ ᱦᱩᱭᱩᱜᱼᱟ ᱥᱮ᱾ ᱱᱚᱜᱼᱚ ᱱᱚᱝᱠᱟ᱾ ᱱᱚᱛᱮ ᱱᱚᱝᱠᱟ, ᱱᱚᱜᱼᱚ ᱱᱚᱝᱠᱟ ᱜᱚᱴᱟ ᱦᱩᱭ ᱠᱤᱱ ᱵᱷᱟᱹᱭ ᱥᱮ᱾ ᱚᱱᱛᱮ ᱥᱟᱢᱟᱱ ᱠᱚ ᱤᱭᱟᱹ ᱦᱩᱭᱩᱜᱼᱟ, ᱚᱱᱟ ᱞᱩᱜᱽᱲᱤ ᱠᱚ ᱟᱨ ᱠᱟᱱᱟ ᱱᱚᱣᱟ ᱠᱚᱨᱮ᱾ ᱛᱚ ᱚᱸᱰᱮ ᱯᱩᱨᱟᱹ ᱱᱟᱜ ᱯᱮᱨᱮᱡ ᱥᱟᱢᱟᱱ, ᱱᱚᱛᱮ ᱯᱩᱨᱟᱹ ᱱᱟᱜ ᱯᱮᱨᱮᱡ ᱠᱟᱜ ᱤᱧ᱾ ᱛᱤᱱᱟᱹᱜ ᱪᱮᱦᱨᱟ ᱥᱟᱯᱷᱟ ᱥᱩᱛᱨᱟᱹ ᱱᱤᱛᱚᱜ ᱫᱚ ᱧᱮᱞᱚᱜ ᱠᱟᱱᱟ, ᱮᱠᱫᱚᱢ ᱠᱷᱟᱹᱞᱤ ᱠᱷᱟᱹᱞᱤ᱾ ᱛᱚ ᱱᱚᱝᱠᱟ ᱜᱮ ᱵᱮᱥ ᱥᱟᱯᱷᱟ ᱵᱩᱡᱷᱟᱹᱜᱼᱟ᱾ ᱱᱤᱛᱚᱜ ᱥᱟᱢᱟᱱ ᱠᱚ ᱜᱚᱴᱟ ᱠᱟᱹᱴᱤᱡ ᱛᱟᱥᱮ ᱟᱠᱟᱫ, ᱱᱚᱣᱟ ᱠᱚ ᱠᱟᱹᱴᱤᱡ ᱟᱫᱮᱨᱟ ᱟᱨ ᱩᱥᱠᱮ ᱟᱹᱨᱩᱵ ᱵᱟᱲᱟᱧ ᱦᱮᱸ ᱥᱮ᱾ ᱯᱩᱨᱟᱹ ᱱᱚᱜᱼᱚᱭ ᱯᱷᱮᱱ ᱠᱚ ᱱᱟᱛᱮᱧ ᱚᱰᱚᱠ ᱠᱟᱜ, ᱥᱟᱢᱟᱱ ᱠᱚ ᱯᱩᱨᱟᱹ ᱫᱟᱜ ᱦᱤᱡᱩᱜ ᱠᱷᱟᱱ ᱫᱚ ᱞᱚᱦᱚᱫᱚᱜᱼᱟ᱾